ᱥᱟᱹᱨᱤ ᱱᱤᱭᱩᱡᱽ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱯᱚᱥᱪᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱨᱮ 300 ᱠᱷᱚᱱ ᱪᱮᱛᱟᱱ ᱟᱹᱫᱤᱵᱟᱹᱥᱤ ᱦᱳᱥᱴᱮᱞ ᱵᱚᱱᱫᱚ ᱟᱠᱟᱱᱟ᱾ ᱵᱟᱲᱟᱭ ᱟᱠᱟᱱᱟ, 350 ᱜᱚᱴᱟᱝ ᱦᱳᱥᱴᱮᱞ ᱢᱩᱫᱽᱨᱮ 300 ᱜᱚᱴᱟᱝ ᱦᱳᱥᱴᱮᱞ ᱜᱮ ᱵᱚᱱᱫᱚ ᱟᱠᱟᱱᱟ, ᱳᱭᱮᱥᱤᱥ ᱯᱳᱨᱴᱟᱞ ᱛᱟᱞᱟᱛᱮ ᱵᱩᱠ ᱜᱨᱮᱱᱴ ᱟᱨ ᱦᱳᱥᱴᱮᱞ ᱜᱨᱮᱱᱴ ᱵᱟᱝ ᱠᱷᱟᱹᱛᱤᱨ ᱛᱮ᱾ ᱱᱚᱝᱠᱟᱱ ᱥᱟᱛᱟᱢ ᱠᱷᱟᱹᱛᱤᱨ ᱜᱮ ᱟᱹᱫᱤᱵᱟᱹᱥᱤ ᱯᱟᱹᱴᱷᱩᱣᱟᱹ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱹᱭᱩᱨ ᱛᱮᱠᱚ ᱦᱩᱞᱥᱟᱹᱭ ᱠᱮᱫᱟ᱾ ᱛᱮᱦᱮᱧ, ᱢᱮᱱᱮᱫ ᱫᱚ 11 ᱱᱚᱵᱷᱮᱢᱵᱚᱨ, ᱵᱟᱸᱠᱩᱲᱟ BCW ᱥᱮ ᱵᱮᱠᱣᱟᱨᱰ ᱠᱞᱟᱥᱮᱥ ᱣᱮᱞᱯᱷᱮᱭᱟᱨ ᱚᱯᱷᱤᱥ ᱠᱚ ᱜᱷᱮᱨᱟᱣ ᱠᱮᱫᱟ᱾ ᱞᱟᱹᱞᱤᱥ ᱠᱟᱛᱷᱟ ᱠᱚᱠᱚ ᱥᱚᱫᱚᱨ ᱟᱠᱟᱫᱟ, 2020 ᱥᱟᱞ ᱥᱮ 2020 ᱥᱟᱞ ᱠᱷᱚᱱ ᱢᱤᱫ ᱞᱮᱛᱟᱲ ᱜᱮ 3 ᱥᱮᱨᱢᱟ ᱦᱳᱥᱴᱮᱞ ᱴᱟᱠᱟ ᱵᱟᱹᱱᱩᱜᱼᱟ᱾ ᱱᱚᱝᱠᱟ ᱠᱟᱛᱮᱫ ᱫᱚ ᱨᱮᱸᱜᱮᱡ ᱱᱟᱪᱟᱨ ᱟᱹᱫᱤᱵᱟᱹᱥᱤ ᱦᱚᱲ ᱪᱤᱠᱟᱹᱛᱮ ᱦᱳᱥᱴᱮᱞ ᱨᱮ ᱫᱚᱦᱚ ᱠᱟᱛᱮᱫ ᱜᱤᱫᱽᱨᱟᱹ ᱠᱚ ᱯᱟᱲᱦᱟᱣ ᱦᱚᱪᱚ ᱠᱚᱣᱟ? ᱫᱟᱹᱵᱤ ᱵᱟᱝ ᱯᱩᱨᱚᱱ ᱞᱮᱱᱠᱷᱟᱱ ᱚᱱᱤᱨᱫᱤᱥᱴᱚ ᱠᱟᱞ ᱚᱯᱷᱤᱥ ᱫᱚ ᱮᱥᱮᱫ ᱛᱟᱦᱮᱱᱟ ᱢᱮᱱᱛᱮ ᱠᱚ ᱵᱟᱲᱟᱭ ᱦᱚᱪᱚ ᱟᱠᱟᱫᱟ᱾ হোস্টেলগুলি সংস্কার করা হচ্ছে না কেন? BCW জবাব দাও। জবাব দাও, জবাব দাও। ᱥᱟᱝᱵᱤᱫᱷᱟᱱᱤᱠ ᱚᱫᱷᱤᱠᱟᱨ ᱨᱮᱦᱚᱸ ᱪᱮᱫᱟᱜ ᱡᱚᱢᱟᱜ ᱵᱟᱠᱚ ᱧᱟᱢ ᱮᱫᱟ ᱛᱮᱦᱮᱧ 10 ᱢᱟᱥ ᱞᱮᱠᱟ? ᱪᱮᱫᱟᱜ ᱜᱨᱮᱱᱴ ᱵᱟᱠᱚ ᱧᱟᱢ ᱟᱠᱟᱫᱟ? ᱱᱚᱣᱟ ᱞᱟᱹᱜᱤᱫ ᱛᱮ ᱛᱮᱦᱮᱧ ᱱᱚᱣᱟ ᱟᱱᱫᱳᱞᱚᱱ ᱦᱩᱭ ᱮᱱᱟ᱾ ᱛᱮᱦᱮᱧ ᱱᱚᱰᱮ ᱰᱷᱮᱨ ᱦᱚᱲ ᱯᱮ ᱟᱸᱡᱚᱢ ᱟᱠᱟᱫᱟ᱾ ᱟᱵᱚ ᱱᱚᱣᱟ ᱢᱚᱱᱮ ᱡᱤᱣᱤ ᱩᱨᱤᱡ ᱠᱟᱛᱮ ᱜᱮ ᱯᱮ ᱦᱮᱡ ᱟᱠᱟᱱᱟ᱾ ᱱᱚᱣᱟ ᱨᱮᱱᱟᱜ ᱡᱚᱛᱷᱮᱥᱴᱚ ᱢᱮᱱᱟᱜᱼᱟ, ᱯᱷᱚᱭᱥᱟᱞᱟ ᱡᱚᱛᱚᱠᱷᱚᱱ ᱟᱹᱣᱨᱤ ᱧᱟᱢᱚᱜᱼᱟ, ᱛᱚᱛᱚᱠᱷᱚᱱ ᱱᱚᱰᱮ ᱠᱷᱚᱱ ᱵᱟᱝ ᱵᱚᱱ ᱵᱮᱨᱮᱫᱼᱟ᱾ ᱱᱚᱣᱟ ᱜᱮ ᱢᱤᱫᱴᱟᱝ ᱢᱚᱱᱮ ᱨᱮᱱᱟᱜ ᱜᱟᱹᱦᱤᱨ ᱢᱤᱫᱴᱟᱝ ᱯᱨᱚᱛᱤᱡᱽᱧᱟ ᱥᱮ ᱤᱪᱪᱷᱟᱹ ᱱᱚᱣᱟ ᱫᱚ ᱠᱟᱱᱟ᱾ ᱮᱱᱦᱚᱸ ᱰᱷᱮᱨ ᱜᱤᱫᱽᱨᱟᱹ ᱟᱨᱚ ᱵᱟᱝ ᱠᱚ ᱦᱮᱡ ᱟᱠᱟᱱᱟ, ᱰᱷᱮᱨ ᱜᱟᱨᱡᱮᱱ ᱦᱚᱸ ᱵᱟᱠᱚ ᱦᱮᱡ ᱟᱠᱟᱱᱟ᱾ ᱱᱚᱣᱟ ᱫᱚ ᱞᱮᱠᱷᱟ ᱛᱚ ᱠᱤᱪᱷᱩ ᱢᱟᱱᱮ 8, 9 ᱥᱮᱫ ᱠᱷᱚᱱ ᱜᱤᱫᱽᱨᱟᱹ ᱠᱚ ᱦᱮᱡ ᱟᱠᱟᱱᱟ, ᱱᱚᱛᱮ 5 ᱥᱮᱫ ᱨᱮᱱ ᱫᱚ ᱵᱟᱝ, ᱚᱱᱟ ᱨᱮᱱ ᱜᱟᱨᱡᱮᱱ ᱦᱚᱸ ᱵᱟᱝ᱾ ᱟᱨᱚ ᱰᱷᱮᱨ ᱡᱟᱱᱵᱟᱦᱚᱱ ᱚᱪᱚᱞ ᱩᱛᱟᱹᱨ ᱜᱚᱫ ᱠᱚᱣᱟ᱾ ᱡᱩᱫᱤ ᱱᱚᱣᱟ ᱵᱟᱝ ᱯᱷᱚᱭᱥᱟᱞᱟᱜᱼᱟ, ᱟᱨ ᱱᱚᱣᱟ ᱥᱚᱝᱜᱚᱴᱷᱚᱱ ᱠᱷᱚᱱ ᱱᱤᱥᱪᱚᱭ ᱤᱧ ᱟᱥᱚᱜ ᱟᱹᱧ ᱱᱚᱣᱟ ᱥᱟᱱᱟᱢ ᱚᱯᱷᱤᱥ, ᱥᱟᱱᱟᱢ ᱡᱟᱱᱵᱟᱦᱚᱱ ᱚᱪᱚᱞ ᱜᱚᱫ ᱠᱟᱜᱼᱟ, ᱱᱚᱝᱠᱟᱱᱟᱜ ᱠᱚᱨᱢᱚᱥᱩᱪᱤ ᱟᱡ ᱦᱟᱛᱟᱣᱟ᱾ ᱱᱚᱣᱟ ᱤᱧᱟᱹᱜ ᱟᱥ ᱠᱟᱱᱟ᱾ ᱛᱮᱦᱮᱧ ᱱᱚᱣᱟ ᱢᱤᱫᱴᱟᱝ ᱯᱚᱨᱤᱪᱤᱛᱤ, ᱢᱤᱫᱴᱟᱝ ᱥᱚᱨᱠᱟᱨᱟᱜ ᱜᱚᱨᱵᱚ ᱨᱮᱱᱟᱜ ᱵᱤᱥᱚᱭ, ᱥᱟᱱᱛᱟᱞᱤ ᱢᱟᱫᱽᱫᱷᱚᱢ ᱛᱮ, ᱥᱟᱱᱛᱟᱞᱤ ᱢᱤᱰᱤᱭᱟᱢ ᱛᱮ ᱡᱟᱦᱟᱸᱭ ᱜᱤᱫᱽᱨᱟᱹ ᱠᱚ ᱯᱟᱲᱦᱟᱜ ᱠᱟᱱᱟ, ᱱᱚᱣᱟ ᱫᱚ ᱥᱚᱨᱠᱟᱨᱟᱜ ᱥᱩᱱᱟᱢ ᱠᱟᱱᱟ ᱮᱵᱚᱝ ᱜᱚᱨᱵᱚ᱾ ᱟᱨ ᱱᱚᱣᱟ ᱜᱚᱨᱵᱚ ᱡᱟᱛᱮ ᱚᱠᱠᱷᱩᱱᱱᱚ ᱛᱟᱦᱮᱱ, ᱚᱱᱟ ᱞᱟᱹᱜᱤᱫ ᱛᱮ ᱱᱩᱠᱩ ᱜᱤᱫᱽᱨᱟᱹᱣᱟᱜ ᱯᱚᱴᱷᱚᱱ ᱯᱟᱴᱷᱚᱱ, ᱥᱤᱠᱠᱷᱚᱠ ᱱᱤᱭᱳᱜᱽ ᱮᱵᱚᱝ ᱠᱷᱟᱫᱽᱫᱚ ᱥᱟᱢᱚᱜᱨᱤ ᱡᱚᱛᱚ ᱱᱚᱣᱟ ᱥᱚᱨᱠᱟᱨᱮ ᱵᱚᱦᱚᱱᱟ, ᱛᱚᱵᱮᱭᱮᱱᱟ ᱱᱚᱣᱟ ᱚᱠᱠᱷᱩᱱᱱᱚ ᱛᱟᱦᱮᱱᱟ᱾ ᱟᱨ ᱡᱩᱫᱤ ᱰᱷᱤᱞᱟᱹᱣ ᱦᱩᱭᱩᱜᱼᱟ, ᱮᱸᱰᱮᱠᱷᱟᱱ ᱥᱚᱨᱠᱟᱨᱟᱜ ᱢᱟᱱ ᱥᱚᱱᱢᱟᱱ ᱚᱠᱟ ᱡᱟᱭᱜᱟ ᱨᱮ ᱪᱟᱞᱟᱜᱼᱟ? ᱱᱚᱣᱟ ᱟᱞᱮ 11 ᱢᱟᱥ ᱦᱩᱭ ᱠᱟᱱᱟ ᱯᱨᱟᱭ, ᱟᱞᱮ ᱥᱠᱩᱞ ᱨᱮᱱᱟᱜ ᱚᱠᱟ ᱜᱨᱟᱱᱴ ᱦᱚᱸ ᱟᱹᱣᱨᱤ ᱞᱮ ᱧᱟᱢᱟ, ᱚᱱᱟ ᱠᱷᱟᱹᱛᱤᱨ ᱟᱹᱰᱤ ᱯᱨᱚᱵᱞᱮᱢ ᱦᱩᱭᱩᱜ ᱠᱟᱱ ᱛᱟᱞᱮᱭᱟ ᱛᱟᱦᱮᱸ ᱨᱮ᱾ ᱟᱨ ᱟᱞᱮ ᱠᱚ ᱢᱮᱱ ᱟᱠᱟᱫᱟ, ᱡᱩᱫᱤ ᱚᱲᱟᱜ ᱠᱷᱚᱱ ᱴᱟᱠᱟ ᱯᱮ ᱮᱢᱟ, ᱛᱟᱦᱚᱞᱮ ᱠᱷᱟᱱ ᱦᱳᱥᱴᱮᱞ ᱨᱮ ᱛᱟᱦᱮᱱ ᱯᱮ ᱧᱟᱢᱟ, ᱟᱨ ᱵᱟᱝᱠᱷᱟᱱ ᱫᱚ ᱚᱲᱟᱜ ᱥᱮᱱᱚᱜ ᱯᱮ᱾ ᱚᱱᱟ ᱠᱟᱛᱷᱟ ᱫᱚ ᱚᱠᱚᱭ ᱞᱟᱹᱭ? ᱟᱫᱚ ᱦᱳᱥᱴᱮᱞ ᱨᱮᱱ ᱡᱟᱦᱟᱸᱭ ᱦᱳᱥᱴᱮᱞ ᱠᱚ ᱪᱟᱞᱟᱣᱮᱫᱼᱟ, ᱩᱱᱠᱩ ᱠᱚ ᱞᱟᱹᱭ ᱟᱞᱮ ᱠᱟᱱᱟ᱾ ᱥᱚᱢᱚᱥᱥᱟ ᱢᱮᱱᱟᱜ ᱠᱟᱫᱟ, ᱟᱵᱟᱨ ᱦᱳᱥᱴᱮᱞ ᱨᱮ ᱵᱟᱠᱚ ᱛᱟᱦᱮᱸ ᱦᱚᱪᱚ ᱞᱮ ᱠᱟᱱᱟ᱾ ᱦᱳᱥᱴᱮᱞ ᱥᱩᱯᱟᱨ ᱪᱮᱫ ᱞᱟᱹᱭᱟ? ᱦᱳᱥᱴᱮᱞ ᱥᱩᱯᱟᱨ ᱫᱚ ᱚᱱᱟᱜᱮ ᱢᱮᱱᱮᱫ ᱠᱟᱱᱟ ᱡᱮ ᱟᱯᱮ ᱜᱤᱫᱽᱨᱟᱹ ᱠᱚᱜᱮ ᱤᱭᱟᱹ ᱦᱩᱭᱩᱜ ᱛᱟᱯᱮ᱾ ᱠᱩᱞᱮ ᱠᱟᱱᱟ, ᱴᱟᱠᱟ ᱯᱚᱭᱥᱟ ᱵᱟᱠᱚ ᱮᱢᱚᱜ ᱠᱟᱱᱟ ᱴᱷᱤᱠ ᱢᱚᱛᱚᱱ, ᱛᱚ ᱚᱱᱟ ᱦᱚᱛᱮᱡ ᱛᱮ ᱟᱱᱫᱳᱞᱚᱱ ᱦᱩᱭᱩᱜ ᱠᱟᱱᱟ᱾ ᱟᱯᱮ ᱫᱚ ᱚᱠᱟ ᱠᱷᱚᱱᱟᱜ ᱯᱮ ᱦᱮᱡ ᱟᱠᱟᱱᱟ? ᱟᱞᱮ ᱪᱟᱸᱫᱲᱟ᱾ ᱠᱟᱨᱚᱱ ᱟᱞᱮ ᱫᱚ ᱵᱟᱫᱽᱫᱷᱚ ᱦᱚᱛᱮᱡ ᱛᱮ ᱦᱮᱡ ᱦᱩᱭ ᱠᱚ ᱵᱟᱸᱠᱩᱲᱟ ᱡᱮᱞᱟ ᱨᱮᱱ ᱵᱤᱥᱮᱥ ᱠᱚᱨᱮ, ᱮᱢᱱᱤ ᱛᱮ ᱟᱵᱚ ᱵᱚᱱ ᱵᱟᱲᱟᱭ ᱜᱮᱭᱟ, ᱥᱟᱨᱟ ᱯᱚᱥᱪᱤᱢ ᱵᱟᱝᱞᱟ ᱨᱮᱱ ᱦᱳᱥᱴᱮᱞᱟᱨ ᱠᱚ ᱡᱟᱦᱟᱸ ᱛᱤᱱᱟᱹᱜ 5 ᱠᱷᱚᱱ 12 ᱯᱚᱨᱡᱚᱱᱛᱚ ᱢᱮᱱᱟᱜ ᱠᱚᱣᱟ, ᱱᱩᱠᱩ 2022 ᱥᱟᱞ ᱨᱮᱫᱚ ᱯᱨᱟᱭ 9 ᱢᱟᱥ ᱦᱩᱭᱱᱟ, ᱯᱨᱟᱭ 11 ᱢᱟᱥ ᱦᱩᱭᱱᱟ, ᱠᱳᱱᱳ ᱦᱳᱥᱴᱮᱞ ᱜᱨᱟᱱᱴ ᱵᱟᱠᱚ ᱧᱟᱢ ᱟᱠᱟᱫᱟ᱾ ᱟᱫᱚ ᱦᱳᱥᱴᱮᱞ ᱜᱨᱟᱱᱴ ᱵᱟᱠᱚ ᱧᱟᱢ ᱠᱟᱜ ᱠᱷᱟᱱ ᱫᱚ ᱚᱱᱮᱠ ᱦᱳᱥᱴᱮᱞ ᱜᱮ ᱱᱤᱛᱚᱜ ᱵᱚᱱᱫᱚᱜ ᱠᱟᱱᱟ ᱥᱮ ᱵᱚᱱᱫᱚ ᱠᱚ ᱢᱮᱱᱫᱟ, ᱥᱮ 2023 ᱥᱟᱞ ᱨᱮᱦᱚᱸ ᱵᱟᱠᱚ ᱪᱟᱹᱞᱩᱭᱟ᱾ ᱟᱨ ᱡᱚᱢ ᱧᱩ ᱦᱚᱸ ᱴᱷᱤᱠ ᱴᱷᱟᱠ ᱵᱟᱝ ᱦᱩᱭᱩᱜ ᱠᱟᱱᱟ᱾ ᱟᱨ ᱡᱟᱦᱟᱸ ᱠᱚᱨᱮ ᱪᱟᱹᱞᱩᱜ ᱠᱟᱱ ᱨᱮᱦᱚᱸ ᱜᱟᱨᱡᱮᱱᱥ ᱠᱚ ᱡᱳᱨ ᱠᱟᱛᱮ ᱠᱚ ᱯᱚᱭᱥᱟ ᱠᱚᱠᱚ ᱟᱹᱫᱟᱹᱭᱮᱫ ᱠᱚᱣᱟ᱾ ᱟᱫᱚ ᱜᱟᱨᱡᱮᱱᱥ ᱠᱚᱫᱚ ᱦᱳᱲᱳ ᱪᱟᱣᱞᱮ ᱟᱠᱷᱨᱤᱧ ᱠᱟᱛᱮ ᱦᱚᱸ, ᱠᱷᱮᱛ ᱵᱟᱹᱫᱽ ᱟᱠᱷᱨᱤᱧ ᱠᱟᱛᱮ ᱦᱚᱸ, ᱫᱟᱨᱮ ᱟᱠᱷᱨᱤᱧ ᱠᱟᱛᱮ ᱦᱚᱸ ᱴᱟᱠᱟ ᱠᱳᱱᱳ ᱨᱚᱠᱚᱢ ᱠᱚ ᱮᱢ ᱮᱫᱟ ᱠᱚ ᱟᱨ ᱦᱳᱥᱴᱮᱞ ᱪᱟᱞᱟᱜ ᱠᱟᱱᱟ, ᱡᱟᱦᱟᱸ ᱫᱚ ᱥᱚᱨᱠᱟᱨ ᱮᱢ ᱫᱚᱨᱠᱟᱨ ᱛᱟᱭ ᱢᱟᱥᱮ ᱢᱟᱥᱮ, ᱱᱚᱣᱟ ᱦᱳᱥᱴᱮᱞ ᱵᱟᱠᱷᱨᱟ ᱛᱮ ᱜᱨᱟᱱᱴ ᱥᱚᱨᱠᱟᱨ ᱵᱟᱭ ᱮᱢᱚᱜ ᱠᱟᱱᱟ᱾ ᱱᱚᱣᱟ ᱦᱚᱛᱮᱡ ᱛᱮ ᱛᱮᱦᱮᱧ ᱫᱚ ᱨᱮᱞᱤ᱾ ᱱᱤᱛᱚᱜ ᱫᱚ ᱛᱤᱱᱟᱹᱜ ᱜᱟᱱ ᱥᱠᱩᱞ ᱵᱚᱱᱫᱚ, ᱦᱳᱥᱴᱮᱞ ᱵᱚᱱᱫᱚ? ᱱᱤᱛᱚᱜ ᱯᱨᱟᱭ ᱵᱟᱸᱠᱩᱲᱟ ᱡᱮᱞᱟ ᱨᱮ 300 ᱞᱮᱠᱟ ᱦᱳᱥᱴᱮᱞ ᱵᱚᱱᱫᱚ ᱟᱠᱟᱱᱟ, ᱡᱟᱦᱟᱸ ᱫᱚ 350 ᱞᱮᱠᱟ ᱛᱟᱦᱮᱸ ᱠᱟᱱᱟ, ᱢᱚᱴᱟᱢᱩᱴᱤ 40-45 ᱴᱤ ᱦᱳᱥᱴᱮᱞ ᱡᱤᱣᱮᱫ ᱢᱮᱱᱟᱜᱼᱟ, ᱪᱟᱹᱞᱩᱜ ᱠᱟᱱᱟ᱾ ᱟᱪᱪᱷᱟ, ᱵᱟᱸᱠᱩᱲᱟ ᱡᱮᱞᱟ ᱨᱮᱱ ᱢᱤᱫᱴᱤᱡ ᱵᱚᱲᱚ ᱥᱚᱵᱷᱟᱯᱚᱛᱤ ᱢᱮᱱᱟᱭᱟ, ᱢᱤᱴᱤᱝ ᱫᱚ ᱢᱩᱨᱢᱩ ᱟᱹᱫᱤᱵᱟᱹᱥᱤ ᱠᱟᱱᱟ ᱦᱚᱲ, ᱛᱟᱨᱯᱚᱨᱮ ᱵᱚᱲᱚ ᱵᱚᱲᱚ ᱢᱚᱱᱛᱨᱤ ᱠᱚ ᱦᱮᱱᱟᱜ ᱠᱚ, ᱮᱨᱯᱚᱨ ᱪᱮᱫᱟᱜ ᱵᱟᱠᱚ ᱵᱚᱱᱫᱚ? ᱚᱱᱟ ᱜᱮᱛᱚ ᱤᱧ ᱵᱟᱹᱧ ᱵᱟᱲᱟᱭᱟ᱾ ᱛᱚ ᱡᱚᱠᱷᱚᱱ ᱜᱮ ᱱᱚᱝᱠᱟ ᱟᱱᱫᱳᱞᱚᱱ ᱨᱮᱭᱟᱜ ᱠᱟᱛᱷᱟ ᱠᱚᱠᱚ ᱟᱸᱡᱚᱢ ᱮᱫᱟ, ᱩᱱ ᱫᱚ ᱱᱟᱠᱤ ᱠᱚ ᱢᱮᱱᱫᱟ, "ᱪᱮᱫᱟᱜ ᱯᱮ ᱟᱱᱫᱳᱞᱚᱱ ᱮᱫᱟ? ᱟᱞᱮ ᱴᱷᱮᱡ ᱞᱟᱹᱭ ᱯᱮ, ᱟᱞᱮ ᱴᱷᱮᱡ ᱞᱟᱹᱭ ᱯᱮ᱾" ᱛᱚ ᱩᱱᱠᱩ ᱴᱷᱮᱱ ᱞᱟᱹᱭ ᱞᱟᱹᱭ ᱛᱮ ᱵᱷᱟᱜᱟᱣ ᱦᱩᱭ ᱠᱟᱱᱟ᱾ ᱵᱟᱸᱠᱩᱲᱟ ᱡᱮᱞᱟ ᱨᱮ ᱡᱟᱦᱟᱸ ᱛᱤᱱᱟᱹᱜ ᱢᱮᱱᱟᱜ ᱠᱚᱣᱟ, ᱥᱚᱵᱷᱟᱫᱷᱤᱯᱚᱛᱤ ᱜᱮ ᱵᱚᱞᱚ, ᱢᱚᱱᱛᱨᱤ ᱜᱮ ᱵᱚᱞᱚ, ᱞᱟᱹᱭ ᱞᱟᱹᱭ ᱛᱮ ᱵᱷᱟᱜᱟᱣ ᱦᱩᱭ ᱠᱟᱱᱟ᱾ ᱱᱤᱛᱚᱜ ᱵᱟᱫᱽᱫᱷᱚ ᱦᱚᱭᱮ ᱜᱟᱨᱡᱮᱱ ᱠᱚ ᱡᱚᱨᱡᱚᱨᱤᱛᱚ ᱚᱵᱚᱥᱛᱷᱟ ᱦᱚᱛᱮᱡ ᱛᱮ ᱟᱠᱚᱨᱮᱱ ᱜᱤᱫᱽᱨᱟᱹ ᱠᱚ ᱯᱟᱲᱦᱟᱣ ᱦᱚᱪᱚ ᱠᱚᱣᱟ, ᱦᱳᱥᱴᱮᱞ ᱜᱨᱮᱱᱴ ᱵᱟᱠᱚ ᱧᱟᱢ ᱮᱫᱟ᱾ ᱚᱱᱟ ᱥᱟᱶ ᱥᱟᱶᱛᱮ ᱥᱚᱨᱠᱟᱨᱟᱜ ᱞᱟᱡᱟᱣ ᱨᱮᱭᱟᱜ ᱠᱟᱛᱷᱟ ᱠᱟᱱᱟ ᱡᱮ ᱱᱤᱛᱚᱜ ᱫᱚ ᱦᱳᱥᱴᱮᱞ ᱨᱮᱱ ᱯᱟᱹᱴᱷᱩᱣᱟᱹ ᱠᱚᱠᱚ ᱦᱮᱡ ᱛᱮᱠᱚ ᱵᱟᱫᱽᱫᱷᱚᱭᱮᱱᱟ ᱠᱚ᱾ ᱟᱨ ᱱᱚᱜᱼᱚ ᱱᱚᱣᱟ ᱧᱮᱞ ᱠᱟᱛᱮ ᱦᱚᱸ ᱱᱚᱜᱼᱚᱭ ᱡᱮ ᱱᱩᱱᱟᱹᱜ ᱢᱚᱱᱛᱨᱤ ᱢᱮᱱᱟᱜ ᱠᱚᱣᱟ, ᱱᱚᱰᱮ ᱥᱚᱵᱷᱟᱫᱷᱤᱯᱚᱛᱤ ᱦᱚᱸ ᱢᱮᱱᱟᱭ, ᱮᱢᱮᱞᱮ ᱦᱚᱸ, ᱢᱚᱱᱛᱨᱤ ᱠᱚ ᱢᱮᱱᱟᱜ ᱠᱚᱣᱟ, ᱱᱩᱠᱩ ᱱᱚᱣᱟ ᱨᱮ ᱢᱮᱫ ᱞᱩᱛᱩᱨ ᱵᱟᱹᱱᱩᱜ ᱛᱟᱠᱚᱣᱟ, ᱮᱠᱟᱞ ᱜᱮ ᱢᱮᱫ ᱞᱩᱛᱩᱨ ᱵᱟᱹᱱᱩᱜ ᱛᱟᱠᱚᱣᱟ᱾ ᱵᱟᱹᱧ ᱵᱟᱲᱟᱭᱟ, ᱮᱴᱟᱜ ᱠᱟᱥᱴ ᱨᱮᱱ ᱫᱚ ᱮᱢᱮᱞᱮ, ᱮᱢᱯᱤ ᱠᱚᱠᱚ ᱨᱚᱲ ᱟᱠᱟᱫ ᱠᱚᱣᱟ ᱡᱟᱹᱛ ᱩᱱᱱᱚᱭᱚᱱ ᱞᱟᱹᱜᱤᱫ ᱛᱮ, ᱰᱮᱵᱷᱞᱚᱯᱢᱮᱱᱴ ᱞᱟᱹᱜᱤᱫ ᱛᱮ, ᱢᱮᱱᱠᱷᱟᱱ ᱟᱵᱚ ᱥᱟᱱᱛᱟᱲ ᱟᱹᱫᱤᱵᱟᱹᱥᱤ ᱠᱚ ᱮᱢᱮᱞᱮ, ᱢᱚᱱᱛᱨᱤ ᱠᱚ ᱟᱵᱚ ᱥᱟᱱᱛᱟᱲ ᱴᱨᱟᱭᱵᱮᱞ ᱠᱚ ᱩᱱᱱᱚᱛᱤ ᱞᱟᱹᱜᱤᱫ ᱛᱮ ᱢᱤᱫᱴᱟᱝ ᱦᱚᱸ ᱥᱚᱨᱠᱟᱨ ᱴᱷᱮᱱ ᱵᱟᱠᱚ ᱨᱚᱲᱟ, ᱵᱟᱝ ᱫᱚ ᱵᱚᱛᱚᱨ ᱛᱮ, ᱵᱟᱝ ᱫᱚ ᱪᱮᱫ ᱛᱮ, ᱵᱟᱝ ᱫᱚ ᱜᱩᱫᱤ ᱵᱟᱧᱪᱟᱣ ᱞᱟᱹᱜᱤᱫ ᱛᱮ᱾ ᱡᱩᱫᱤ ᱵᱟᱭ ᱵᱟᱛᱟᱣ ᱠᱷᱟᱱ, ᱱᱚᱜᱼᱚᱭ ᱛᱚ ᱛᱮᱦᱮᱧ ᱫᱚ ᱥᱩᱨᱩᱭᱮᱱᱟ, ᱱᱚᱣᱟ ᱥᱩᱨᱩ ᱜᱮ ᱥᱟᱨᱟ ᱵᱷᱟᱨᱚᱛ, ᱯᱚᱥᱪᱤᱢ ᱵᱟᱝᱞᱟ ᱨᱮ ᱱᱚᱣᱟ ᱨᱮᱭᱟᱜ ᱞᱟᱲᱟᱣᱱᱟ ᱫᱚ ᱟᱞᱮ ᱞᱮ ᱯᱟᱥᱱᱟᱣ ᱟᱞᱮ᱾ ᱱᱚᱣᱟ ᱛᱮᱦᱮᱧ ᱱᱚᱰᱮ ᱦᱤᱡᱩᱜ ᱨᱮᱭᱟᱜ ᱠᱟᱨᱚᱱ ᱫᱚ ᱦᱩᱭᱩᱜ ᱠᱟᱱᱟ, ᱱᱩᱠᱩ ᱡᱟᱦᱟᱸᱭ ᱜᱤᱫᱽᱨᱟᱹ ᱠᱚ ᱚᱞᱚᱜ ᱯᱟᱲᱦᱟᱣ ᱠᱚ ᱪᱮᱫ ᱮᱫᱟ ᱥᱠᱩᱞ ᱨᱮ, ᱱᱩᱠᱩ ᱥᱠᱩᱞ ᱨᱮᱭᱟᱜ ᱚᱱᱟ ᱦᱳᱥᱴᱮᱞ ᱜᱨᱮᱱᱴ ᱵᱟᱠᱚ ᱧᱟᱢ ᱮᱫᱟ᱾ ᱛᱟᱦᱚᱞᱮ ᱜᱨᱮᱱᱴ ᱵᱟᱠᱚ ᱧᱟᱢ ᱞᱮᱠᱷᱟᱱ ᱱᱩᱠᱩ ᱜᱤᱫᱽᱨᱟᱹ ᱫᱚ ᱚᱠᱚᱭ ᱡᱚᱢ ᱦᱚᱪᱚ ᱠᱚᱣᱟ? ᱢᱤᱫᱴᱟᱝ ᱥᱚᱢᱚᱥᱥᱟ ᱥᱨᱤᱥᱴᱤ ᱠᱟᱱᱟ᱾ ᱚᱸᱰᱮᱱ ᱡᱟᱦᱟᱸᱭ ᱦᱳᱥᱴᱮᱞ ᱥᱩᱯᱟᱨ ᱢᱮᱱᱟᱜ ᱠᱚᱣᱟ, ᱱᱩᱠᱩ ᱠᱚ ᱢᱮᱱ ᱠᱟᱱᱟ, ᱦᱳᱥᱴᱮᱞ ᱜᱨᱮᱱᱴ ᱡᱩᱫᱤ ᱵᱟᱝ ᱦᱤᱡᱩᱜᱼᱟ, ᱟᱞᱮ ᱫᱚ ᱜᱤᱫᱽᱨᱟᱹ ᱚᱦᱚᱞᱮ ᱫᱚᱦᱚ ᱦᱚᱪᱚ ᱠᱚᱣᱟ᱾ ᱱᱚᱣᱟ ᱠᱚ ᱩᱭᱦᱟᱹᱨ ᱠᱟᱛᱮ ᱜᱮ, ᱱᱚᱣᱟ ᱠᱚ ᱟᱸᱡᱚᱢ ᱠᱟᱛᱮ ᱜᱮ ᱛᱮᱦᱮᱧ ᱫᱚ ᱱᱚᱰᱮ ᱱᱚᱣᱟ ᱫᱚ ᱦᱟᱸᱜ ᱛᱩᱨᱟᱹᱱᱛ ᱜᱮ ᱵᱟᱨᱥᱤᱧ 3 ᱢᱟᱦᱟ ᱵᱷᱤᱛᱨᱤ ᱨᱮᱜᱮ ᱦᱩᱭᱩᱜᱼᱟ᱾ ᱮᱱᱛᱮ ᱨᱮᱦᱚᱸ ᱟᱞᱮ ᱡᱚᱠᱷᱚᱱ ᱡᱳᱨ ᱠᱟᱛᱮ ᱞᱮ ᱥᱟᱵ ᱠᱮᱫᱟ, ᱵᱟᱝ, ᱟᱞᱮ ᱫᱚ ᱱᱤᱛᱚᱜ ᱜᱮ, ᱟᱫᱚ ᱢᱤᱫᱴᱟᱝ ᱱᱤᱨᱫᱤᱥᱴᱚ ᱰᱮᱴ ᱫᱚ ᱮᱢᱚᱜ ᱥᱚᱢᱵᱷᱚᱵ ᱵᱟᱝ ᱠᱟᱱᱟ᱾ ᱛᱚᱵᱮ ᱤᱧ ᱱᱚᱣᱟ ᱠᱟᱛᱷᱟᱧ ᱢᱮᱱ ᱫᱟᱲᱮᱭᱟᱜᱼᱟ ᱡᱮ 10 ᱫᱤᱱ ᱛᱮᱜᱮ ᱱᱚᱣᱟ ᱟᱯᱮᱭᱟᱜ ᱟᱱᱟᱴ ᱤᱧ ᱥᱚᱞᱦᱮ ᱛᱟᱯᱮᱭᱟ᱾ ᱡᱟᱦᱟᱸ ᱡᱟᱦᱟᱸ ᱠᱚ ᱵᱤᱥᱮᱥ ᱠᱟᱭᱛᱮ ᱚᱱᱠᱟᱱᱟᱜ ᱪᱟᱸᱫᱽᱲᱟ ᱥᱮ ᱱᱟᱝᱞᱟ ᱟᱨ ᱚᱱᱠᱟᱱ ᱡᱟᱦᱟᱸ ᱠᱚᱨᱮ ᱥᱠᱩᱞ ᱠᱚᱨᱮ ᱚᱱᱠᱟᱱᱟᱜ ᱪᱤᱠᱟᱹᱣ ᱠᱟᱱᱟ, ᱚᱱᱟ ᱡᱚᱛᱚ ᱴᱟᱠᱟ, ᱢᱟᱱᱮ, ᱩᱱᱤ ᱱᱚᱣᱟ ᱮᱢ ᱟᱹᱫᱤᱧ ᱴᱟᱠᱟ ᱠᱚ ᱯᱩᱨᱟᱹ ᱡᱚᱛᱚ ᱴᱟᱠᱟ ᱜᱮ ᱚᱱᱟ ᱠᱚ ᱟᱵᱚ ᱱᱟᱜ ᱠᱷᱟᱱ ᱯᱩᱨᱟᱹ ᱚᱱᱟ ᱴᱟᱠᱟ ᱠᱚ ᱮᱢᱟᱣᱟᱵᱚᱱᱟ᱾ ᱦᱮᱸ, ᱱᱤᱭᱟᱹ ᱠᱚᱜᱮ ᱜᱟᱞᱢᱟᱨᱟᱣ ᱨᱮᱱᱟᱜ ᱫᱚ ᱟᱹᱰᱤ ᱩᱛᱟᱹᱨ ᱜᱮ ᱢᱮᱱᱟᱜ ᱟᱠᱟᱫ ᱜᱮᱭᱟ᱾ ᱥᱯᱮᱥᱟᱞ ᱠᱳᱪᱤᱝ ᱱᱤᱭᱮ ᱜᱟᱞᱢᱟᱨᱟᱣ ᱦᱩᱭᱱᱟ, ᱡᱮ ᱡᱟᱦᱟᱸ ᱠᱚ ᱟᱥᱨᱚᱢ ᱦᱳᱥᱴᱮᱞ ᱢᱮᱱᱟᱜ ᱛᱟᱵᱚᱱᱟ, ᱟᱥᱨᱚᱢ ᱦᱳᱥᱴᱮᱞ ᱡᱟᱦᱟᱸ ᱠᱚ ᱢᱮᱱᱟᱜᱼᱟ, ᱚᱱᱟ ᱠᱚᱨᱮ ᱫᱚ ᱥᱯᱮᱥᱟᱞ ᱠᱳᱪᱤᱝ ᱨᱮᱱᱟᱜ ᱢᱤᱫᱴᱮᱱ ᱟᱹᱭᱫᱟᱹᱨ ᱢᱮᱱᱟᱜ ᱟᱠᱟᱫ ᱛᱟᱵᱚᱱᱟ᱾ ᱟᱫᱚ ᱱᱚᱰᱮ ᱫᱚ ᱚᱱᱟᱨᱮ ᱡᱟᱦᱟᱸᱭ ᱠᱚ ᱚᱱᱟ ᱚᱸᱰᱮ ᱠᱚ ᱠᱟᱹᱢᱤ ᱠᱟᱱ ᱛᱟᱵᱚᱱᱟ, ᱢᱟᱪᱮᱫ ᱜᱚᱢᱠᱮ ᱠᱚ, ᱢᱮᱱᱢᱟ ᱚᱸᱰᱮ ᱫᱚ ᱡᱮᱢᱚᱱ ᱟᱵᱚ ᱥᱟᱱᱛᱟᱲ ᱢᱟᱪᱮᱫ ᱠᱚ ᱢᱮᱱᱟᱜ ᱠᱚᱣᱟ, ᱚᱱᱠᱟᱜᱮ ᱟᱥᱨᱚᱢ ᱦᱳᱥᱴᱮᱞ ᱪᱟᱞᱟᱣ ᱠᱷᱮᱛᱨᱚ ᱨᱮᱫᱚ ᱥᱟᱱᱛᱟᱲᱟᱜ ᱫᱚ ᱩᱱᱟᱹᱜ ᱫᱚ ᱵᱷᱩᱢᱤᱠᱟ ᱵᱟᱹᱱᱩᱜ ᱟᱠᱟᱫᱟ᱾ ᱢᱮᱱᱠᱷᱟᱱ ᱟᱨᱦᱚᱸ ᱡᱟᱦᱟᱸᱭ ᱢᱟᱪᱮᱫ ᱜᱚᱢᱠᱮ ᱠᱚ, ᱫᱤᱠᱩ ᱢᱟᱪᱮᱫ ᱜᱚᱢᱠᱮ ᱠᱚ ᱢᱮᱱᱟᱜ ᱟᱠᱟᱫ ᱠᱚᱣᱟ, ᱩᱱᱠᱩ ᱢᱟᱪᱮᱫ ᱜᱚᱢᱠᱮ ᱠᱚ ᱚᱱᱟ ᱵᱟᱠᱚ ᱠᱷᱚᱡᱽ ᱟᱠᱟᱫᱟ, ᱵᱟᱠᱚ ᱠᱷᱚᱡᱽ ᱟᱠᱟᱫᱟ᱾ ᱥᱮ ᱚᱠᱚᱭ ᱠᱚ ᱩᱱ ᱥᱚᱢᱚᱭ ᱠᱚ ᱚᱱᱟ ᱠᱚ ᱧᱮᱞᱮᱫ ᱠᱚ ᱛᱟᱦᱮᱸᱫ, ᱩᱱᱠᱩ ᱚᱠᱚᱭ ᱥᱯᱮᱥᱟᱞ ᱠᱳᱪᱤᱝ ᱠᱚ ᱮᱢᱟᱣᱟᱠᱚ ᱠᱟᱱ ᱛᱟᱦᱮᱸᱫ, ᱱᱤᱛᱚᱜ ᱟᱵᱚᱣᱟᱜ ᱚᱱᱟ ᱫᱟᱭᱤᱛᱛᱚ ᱩᱱᱤ ᱟᱵᱚ ᱴᱷᱮᱱ ᱜᱮ ᱢᱮᱱᱫᱟ, ᱟᱯᱮ ᱡᱩᱫᱤ ᱞᱚᱜᱚᱱ ᱯᱮ ᱮᱢᱟᱣᱟᱹᱧᱟ, ᱡᱮ ᱡᱮᱢᱚᱱ ᱩᱫᱟᱦᱚᱨᱚᱱ ᱤᱧ ᱞᱟᱹᱭᱫᱟ, ᱢᱚᱱᱮ ᱠᱟᱜ ᱢᱮ ᱦᱤᱲᱤᱵᱟᱸᱫᱷ ᱥᱠᱩᱞ ᱨᱮ, ᱦᱤᱲᱤᱵᱟᱸᱫᱷ ᱥᱠᱩᱞ ᱨᱮ ᱟᱥᱨᱚᱢ ᱦᱳᱥᱴᱮᱞ ᱢᱮᱱᱟᱜᱼᱟ᱾ ᱟᱥᱨᱚᱢ ᱦᱳᱥᱴᱮᱞ ᱨᱮ ᱡᱟᱦᱟᱸ ᱠᱳᱪᱤᱝ ᱦᱩᱭᱩᱜ ᱠᱟᱱ ᱛᱟᱦᱮᱸᱫ, ᱠᱳᱪᱤᱝ ᱦᱩᱭᱩᱜ ᱠᱟᱛᱷᱟ ᱠᱟᱱᱟ, ᱚᱱᱟ ᱠᱳᱪᱤᱝ ᱪᱮᱫᱟᱜ ᱵᱚᱱᱫᱚ ᱟᱠᱟᱱᱟ, ᱚᱠᱚᱭᱮ ᱪᱟᱞᱟᱣᱮᱫ ᱛᱟᱦᱮᱸᱫ, ᱮᱵᱚᱝ ᱩᱱᱤᱭᱟᱜ ᱧᱩᱛᱩᱢ, ᱩᱱᱤᱭᱟᱜ ᱢᱳᱵᱟᱭᱤᱞ ᱱᱟᱢᱵᱟᱨ ᱟᱨ ᱩᱱᱤᱭᱟᱜ ᱚᱞᱚᱜ ᱯᱟᱲᱦᱟᱣ ᱛᱤᱱᱟᱹᱜ ᱦᱟᱹᱵᱤᱡ ᱮ ᱚᱞᱚᱜ ᱯᱟᱲᱦᱟᱣ ᱟᱠᱟᱫᱟ, ᱚᱱᱮ ᱚᱱᱟ ᱛᱚᱛᱛᱷᱚ ᱟᱵᱚ ᱮᱢᱚᱜ ᱦᱩᱭᱩᱜ ᱛᱟᱵᱚᱱᱟ᱾ ᱟᱵᱚ ᱚᱱᱟ ᱜᱚᱲᱚ ᱠᱷᱚᱡᱽ ᱠᱟᱫᱟ, ᱮᱢᱚᱜ ᱦᱩᱭᱩᱜ ᱛᱟᱵᱚᱱᱟ᱾ ᱟᱵᱚ ᱫᱚ ᱵᱟᱫᱽᱫᱷᱚ ᱫᱚ ᱵᱟᱝ ᱠᱟᱱᱟ ᱵᱚᱱ, ᱟᱵᱚ ᱫᱚ ᱜᱚᱲᱚ ᱢᱮᱱᱫᱟᱭ, ᱟᱯᱮ ᱛᱟᱦᱞᱮ ᱟᱯᱮ ᱦᱚᱸᱯᱮ ᱠᱷᱚᱡᱽ ᱠᱟᱱᱟ ᱟᱨ ᱤᱧ ᱦᱚᱸ, ᱠᱤᱱᱛᱩ ᱢᱟᱪᱮᱫ ᱦᱟᱸᱰᱮᱧ ᱢᱮᱛᱟ ᱠᱚᱣᱟ ᱱᱟᱜ ᱠᱷᱟᱱ ᱱᱤᱛᱚᱜ ᱛᱮ ᱱᱚᱣᱟ ᱯᱚᱨᱤᱥᱛᱷᱤᱛᱤ ᱞᱮᱠᱟᱛᱮ ᱥᱟᱱᱟᱢ ᱡᱟᱦᱟᱸ ᱴᱷᱮᱱ ᱜᱮ ᱟᱥᱨᱚᱢ ᱦᱳᱥᱴᱮᱞ ᱨᱮ ᱚᱱᱠᱟ ᱠᱳᱪᱤᱝ ᱵᱟᱝ ᱦᱩᱭ ᱠᱟᱱᱟ, ᱚᱱᱟ ᱠᱚ ᱠᱟᱛᱷᱟ ᱜᱟᱞᱢᱟᱨᱟᱣ ᱦᱩᱭᱱᱟ᱾ ᱥᱚᱯᱛᱟᱦᱚ ᱨᱮ 5 ᱫᱤᱱ ᱠᱳᱪᱤᱝ ᱦᱩᱭᱩᱜᱼᱟ᱾ ᱟᱨ ᱱᱚᱰᱮ ᱫᱚ ᱚᱠᱚᱭᱟᱜ ᱠᱳᱪᱤᱝ ᱦᱩᱭᱩᱜᱼᱟ? ᱚᱱᱟ ᱫᱚ ᱦᱩᱭᱩᱜ ᱠᱟᱱᱟ ᱡᱟᱦᱟᱸᱭ ᱯᱟᱹᱴᱷᱩᱣᱟᱹ ᱠᱚ ᱛᱟᱭᱚᱢ ᱟᱠᱟᱱᱟ ᱠᱚ, ᱚᱞᱚᱜ ᱯᱟᱲᱦᱟᱣ ᱛᱮᱠᱚ ᱛᱟᱭᱚᱢᱚᱜ ᱠᱟᱱᱟ ᱠᱚ, ᱚᱱᱟ ᱞᱤᱥᱴ ᱱᱚᱰᱮ ᱫᱚ ᱛᱟᱦᱞᱮ ᱚᱸᱰᱮᱱᱤᱡ ᱦᱮᱰᱢᱟᱥᱴᱟᱨ ᱢᱚᱥᱟᱭ, ᱩᱱᱤ ᱱᱚᱣᱟ, ᱥᱮ ᱚᱸᱰᱮ ᱢᱟᱪᱮᱫ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱚᱱᱟ ᱛᱟᱹᱞᱤᱠᱟ ᱠᱚ ᱵᱮᱱᱟᱣᱟ ᱡᱮ ᱱᱩᱠᱩ ᱱᱩᱠᱩ ᱜᱤᱫᱽᱨᱟᱹ ᱠᱚᱫᱚ ᱛᱟᱭᱚᱢ ᱜᱮᱭᱟ ᱠᱚ᱾ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮ ᱠᱚᱞᱮᱡᱽ ᱨᱮᱭᱟᱜ ᱜᱳᱞᱰᱮᱱ ᱡᱩᱵᱽᱞᱤ ᱤᱭᱟᱨ ᱡᱟᱠ ᱡᱚᱢᱚᱠ ᱥᱟᱺᱦᱤᱡ ᱢᱟᱱᱟᱣ ᱮᱱᱟ᱾ ᱫᱮᱞᱟ ᱮᱱᱠᱷᱟᱱ ᱰᱤ ᱢᱟᱱᱰᱤᱭᱟᱜ ᱨᱤᱯᱳᱨᱴ ᱵᱚᱱ ᱧᱮᱞ ᱞᱮᱜᱮ᱾ পেরিয়ে 50 বছরের মুখোমুখি শিলদা কলেজ। এটা তার শেষ অনুষ্ঠান। প্রত্যেক ছাত্রছাত্রীকে অসংখ্য ধন্যবাদ, অসংখ্য ধন্যবাদ আমাদের শিলদা চন্দ্রশেখর কলেজের কর্তৃপক্ষ, মাননীয়া প্রধান অধ্যাপিকা মহাশয়া সুজাতা ম্যাম, সমস্ত শিক্ষক শিক্ষিকাকে, আমাদের ছাত্রছাত্রী ভাই বোন প্রত্যেককে শিলদা চন্দ্রশেখর এবং পরোক্ষভাবে বিভিন্ন ᱱᱚᱰᱮ ᱫᱚ ᱥᱮᱞᱮᱫ ᱵᱚᱞᱛᱮ ᱠᱚᱞᱮᱡᱽ ᱨᱮᱱ ᱥᱟᱱᱟᱢ ᱯᱟᱹᱴᱷᱩᱣᱟᱹ ᱢᱟᱹᱭ ᱵᱟᱹᱵᱩ ᱛᱟᱠᱚ, ᱚᱱᱟ ᱥᱟᱶᱛᱮ ᱡᱟᱦᱟᱸᱭ ᱢᱟᱨᱮᱱ ᱠᱚ, ᱡᱟᱦᱟᱸᱭ ᱠᱚ ᱥᱟᱶ ᱠᱚ ᱡᱳᱜᱟᱡᱳᱜᱽ ᱫᱟᱲᱮ ᱠᱟᱫᱟ, ᱢᱟᱨᱮᱱ ᱯᱟᱹᱴᱷᱩᱣᱟᱹ ᱠᱚ, ᱩᱱᱠᱩ ᱠᱚ ᱦᱮᱡ ᱟᱠᱟᱱᱟ᱾ ᱟᱨ ᱱᱮᱣᱛᱟ ᱞᱮᱠᱟ ᱛᱮᱫᱚ ᱦᱟᱸᱜ ᱢᱮᱱᱟᱜ ᱠᱚᱣᱟ ᱱᱚᱰᱮ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱤᱱᱤᱡ ᱡᱟᱦᱟᱸᱭ ᱵᱷᱤᱥᱤ ᱢᱮᱱᱟᱭᱟ, ᱚᱢᱤᱭᱚ ᱠᱩᱢᱟᱨ ᱯᱟᱱᱰᱟ, ᱚᱱᱟ ᱥᱟᱶ ᱥᱟᱶᱛᱮ ᱢᱮᱱᱟᱭᱟ ᱨᱟᱢᱠᱨᱤᱥᱱᱚ ᱢᱤᱥᱚᱱ ᱨᱤᱱᱤᱡ ᱢᱚᱦᱟᱨᱟᱡᱽ, ᱟᱨ ᱟᱸᱡᱚᱢ ᱟᱠᱟᱱᱟ ᱠᱚᱞᱮᱡᱽ ᱯᱟᱦᱴᱟ ᱠᱷᱚᱱᱟᱜ ᱵᱟᱝᱢᱟ ᱱᱚᱣᱟ ᱵᱤᱱᱯᱩᱨ ᱨᱤᱱᱤᱡ ᱵᱤᱫᱷᱟᱭᱚᱠ ᱫᱮᱵᱽᱱᱟᱛᱷ ᱦᱟᱸᱥᱫᱟ ᱦᱚᱸ ᱱᱮᱣᱛᱟ ᱢᱮᱱᱟᱭᱟ᱾ ᱤᱧ ᱫᱚ ᱱᱟᱦᱟᱜ ᱥᱚᱨᱚᱜᱽ ᱦᱮᱢᱵᱨᱚᱢ, ᱱᱚᱣᱟ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱤᱱᱤᱡ ᱢᱟᱨᱮ ᱯᱟᱹᱴᱷᱩᱣᱟᱹ ᱠᱟᱹᱱᱟᱹᱧ᱾ ᱱᱟᱦᱟᱜ ᱢᱟᱱᱮ 2021 ᱥᱟᱞ ᱨᱮᱜᱮ 50 ᱵᱚᱪᱷᱚᱨ ᱯᱩᱨᱟᱹᱣ ᱟᱠᱟᱱᱟ, ᱚᱱᱟ ᱠᱷᱟᱹᱛᱤᱨ ᱛᱮ 2021 ᱥᱟᱞ ᱠᱷᱚᱱᱟᱜ ᱱᱚᱜᱼᱚᱭ ᱛᱮᱦᱮᱧ ᱦᱟᱹᱵᱤᱡ ᱥᱩᱵᱚᱨᱱᱚ ᱡᱚᱭᱚᱱᱛᱤ ᱩᱛᱥᱚᱵ ᱠᱚ ᱢᱟᱱᱟᱣᱮᱫᱼᱟ᱾ ᱟᱨ ᱛᱮᱦᱮᱧ ᱫᱚ ᱦᱟᱸᱜ ᱱᱚᱣᱟ ᱨᱮᱱᱟᱜ ᱢᱩᱪᱟᱹᱫ ᱢᱟᱦᱟ ᱠᱟᱱᱟ, ᱢᱟᱱᱟᱣ ᱨᱮᱱᱟᱜ ᱢᱩᱪᱟᱹᱫ ᱢᱟᱦᱟ᱾ ᱟᱞᱮ ᱥᱚᱢᱚᱭ ᱨᱮ ᱡᱟᱦᱟᱸ ᱚᱠᱛᱚ ᱟᱞᱮ ᱞᱮ ᱯᱟᱲᱦᱟᱜ ᱠᱟᱱ ᱛᱟᱦᱮᱸᱜᱼᱟ, ᱡᱮ 2014-15 ᱥᱮᱥᱮᱱ, ᱚᱱᱟ ᱥᱮᱥᱮᱱ ᱨᱮ ᱱᱚᱣᱟ ᱠᱚᱞᱮᱡᱽ ᱨᱮ ᱥᱮᱞᱮᱫ ᱦᱩᱭ ᱠᱟᱱᱟ᱾ ᱩᱱ ᱠᱷᱚᱱᱟᱜ ᱜᱮ ᱱᱚᱣᱟ ᱠᱚᱞᱮᱡᱽ ᱨᱮᱫᱚ ᱴᱟᱢᱟᱠ ᱛᱩᱢᱫᱟᱜ ᱫᱚ ᱧᱮᱞ ᱧᱟᱢ ᱦᱩᱭ ᱠᱟᱱᱟ, ᱡᱮ ᱩᱱ ᱥᱚᱢᱚᱭ ᱡᱟᱦᱟᱸ ᱴᱟᱢᱟᱠ ᱛᱩᱢᱫᱟᱜ ᱟᱛᱮ ᱢᱟᱱᱟᱣ ᱟᱠᱷᱲᱟ, ᱢᱟᱪᱮᱫ ᱢᱟᱦᱟ, ᱢᱟᱪᱮᱫ ᱠᱚ ᱫᱟᱨᱟᱢ ᱤᱫᱤ ᱟᱹᱰᱤ ᱨᱟᱹᱥᱠᱟᱹ ᱥᱟᱞᱟᱜ ᱴᱟᱢᱟᱠ ᱛᱩᱢᱫᱟᱜ ᱟᱛᱮ ᱡᱟᱦᱟᱸ ᱧᱮᱞ ᱧᱟᱢ ᱞᱮᱱ ᱛᱟᱦᱮᱸᱜᱼᱟ, ᱧᱮᱞ ᱧᱟᱢ ᱟᱠᱟᱱᱟ ᱩᱱ ᱥᱚᱢᱚᱭ, ᱥᱮ ᱟᱨᱚ ᱯᱟᱹᱨᱥᱤ ᱡᱤᱛᱠᱟᱹᱨ ᱢᱟᱦᱟ ᱨᱮ ᱟᱵᱚᱣᱟᱜ ᱡᱟᱦᱟᱸ ᱱᱟᱦᱟᱜ ᱢᱚᱰᱟᱨᱱ ᱮᱱᱮᱡ ᱥᱮᱨᱮᱧ ᱥᱮᱴᱮᱨ ᱟᱠᱟᱱ ᱨᱮᱦᱚᱸ ᱟᱵᱚᱣᱟᱜ ᱥᱟᱱᱛᱟᱲ ᱥᱟᱶᱛᱟ ᱛᱟᱞᱟᱨᱮ ᱱᱚᱰᱮ ᱫᱚ ᱥᱤᱞᱫᱟᱹ ᱠᱚᱞᱮᱡᱽ ᱨᱮᱭᱟᱜ ᱫᱚ ᱮᱴᱟᱜ ᱮᱴᱟᱜ ᱠᱚᱞᱮᱡᱽ ᱠᱚᱨᱮ ᱟᱭᱢᱟ ᱯᱟᱹᱨᱥᱤ ᱡᱤᱛᱠᱟᱹᱨ ᱢᱟᱦᱟ ᱨᱮ ᱟᱭᱢᱟ ᱚᱨᱠᱮᱥᱴᱟᱨ ᱯᱨᱳᱜᱨᱟᱢ ᱧᱮᱞ ᱧᱟᱢᱚᱜᱼᱟ, ᱥᱮ ᱟᱭᱢᱟ ᱚᱱᱠᱟᱱᱟᱜ ᱢᱚᱰᱟᱨᱱ ᱠᱟᱞᱪᱟᱨ ᱧᱮᱞ ᱧᱟᱢᱚᱜᱼᱟ᱾ ᱢᱮᱱᱠᱷᱟᱱ ᱥᱤᱞᱫᱟᱹ ᱠᱚᱞᱮᱡᱽ ᱨᱮᱫᱚ ᱢᱚᱰᱟᱨᱱ ᱥᱟᱶᱛᱮ ᱟᱵᱚᱣᱟᱜ ᱡᱟᱦᱟᱸ ᱨᱮᱦᱮᱫ ᱠᱟᱱᱟ, ᱟᱵᱚᱣᱟᱜ ᱡᱟᱦᱟᱸ ᱵᱩᱱᱤᱭᱟᱹᱫ ᱠᱟᱱᱟ, ᱡᱟᱦᱟᱸᱛᱮ ᱥᱟᱱᱛᱟᱲ ᱡᱟᱹᱛᱤ ᱵᱟᱧᱪᱟᱣ ᱛᱟᱦᱮᱱᱟ, ᱚᱱᱟᱜᱮ ᱯᱟᱹᱭᱞᱟᱹ ᱨᱮ ᱴᱷᱟᱶ ᱮ ᱧᱟᱢᱟᱭ᱾ ᱥᱮ ᱚᱱᱠᱟ ᱠᱟᱛᱮ ᱜᱮ ᱩᱱ ᱥᱚᱢᱚᱭ ᱢᱟᱱᱟᱣ ᱨᱮᱭᱟᱜ ᱦᱚᱨ ᱰᱟᱦᱟᱨ ᱟᱞᱮᱨᱮᱱ ᱥᱤᱱᱤᱭᱟᱨ ᱠᱚ ᱩᱫᱩᱜ ᱟᱠᱟᱫᱟ, ᱟᱞᱮ ᱞᱮ ᱥᱮᱬᱟ ᱟᱠᱟᱫᱟ ᱟᱨ ᱟᱞᱮᱨᱮᱱ ᱡᱩᱱᱤᱭᱟᱨ ᱞᱮ ᱩᱫᱩᱜ ᱦᱚᱴᱚ ᱠᱟᱜ ᱠᱚᱣᱟ᱾ ᱟᱨ ᱚᱱᱠᱟᱱ ᱰᱟᱦᱟᱨ ᱥᱟᱵ ᱠᱟᱛᱮ ᱜᱮ ᱱᱤᱛᱚᱜ ᱦᱚᱸ ᱚᱱᱟ ᱞᱟᱠᱪᱟᱨ ᱜᱮ ᱦᱮᱡ ᱟᱹᱜᱩᱜ ᱠᱟᱱᱟ᱾ ᱟᱨ ᱱᱚᱣᱟ ᱜᱤᱧ ᱟᱥᱚᱜᱼᱟ ᱡᱮ ᱥᱤᱞᱫᱟᱹ ᱠᱚᱞᱮᱡᱽ ᱱᱚᱣᱟ ᱡᱟᱦᱟᱸᱭ ᱱᱤᱛᱚᱜ ᱠᱚ ᱯᱟᱲᱦᱟᱜ ᱠᱟᱱᱟ, ᱱᱩᱠᱩ ᱦᱚᱸ ᱟᱵᱚᱣᱟᱜ ᱨᱮᱦᱮᱫ ᱵᱩᱱᱤᱭᱟᱹᱫ ᱨᱮᱱᱟᱜ ᱞᱟᱠᱪᱟᱨ ᱥᱟᱵ ᱫᱚᱦᱚ ᱠᱟᱛᱮ ᱜᱮ ᱟᱜᱟᱢ ᱫᱤᱱ ᱨᱮᱭᱟᱜ ᱯᱟᱹᱣᱲᱤ ᱠᱚ ᱞᱟᱦᱟᱭᱟ᱾